ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱜᱮ ᱢᱮᱱᱟᱜ ᱞᱮᱭᱟ᱾ ᱟᱨ ᱱᱚᱜᱼᱚᱭ ᱯᱮ ᱧᱮᱞᱤᱧ ᱠᱟᱱᱟ, ᱱᱚᱣᱟ ᱫᱚ ᱵᱤᱪᱷᱱᱟᱹ ᱠᱚᱧ ᱵᱟᱜᱟᱣ ᱮᱫᱟ᱾ ᱢᱟᱱᱮ ᱫᱤᱱ ᱜᱮ ᱟᱞᱮ ᱫᱚ ᱮᱞᱳᱢᱮᱞᱳ ᱛᱟᱞᱮᱭᱟ, ᱠᱟᱨᱚᱱ ᱨᱟᱵᱟᱝ ᱫᱤᱱ ᱫᱚ ᱡᱷᱚᱛᱚ ᱦᱚᱲᱟᱜ ᱜᱮ ᱥᱟᱵᱷᱟᱵᱤᱠ, ᱠᱟᱨᱚᱱ ᱩᱱᱟᱹᱜ ᱜᱟᱱ ᱩᱭᱩᱱᱟᱜ ᱛᱟᱦᱮᱱᱟ ᱡᱷᱚᱛᱚ ᱦᱚᱲ ᱜᱮ᱾ ᱢᱟᱱᱮ ᱮᱛᱚ ᱨᱮᱭᱟᱲ ᱵᱮᱥᱤ ᱠᱟᱱᱟ, ᱫᱚᱢᱮ ᱜᱮ ᱨᱮᱭᱟᱲ ᱠᱟᱱᱟ᱾ ᱢᱟᱱᱮ ᱰᱷᱮᱨ ᱰᱷᱮᱨ, ᱢᱟᱱᱮ ᱵᱮᱥᱤ ᱧᱚᱜ ᱛᱮᱜᱮ ᱩᱭᱩ ᱦᱩᱭᱩᱜ ᱠᱟᱱᱟ, ᱱᱚᱝᱠᱟ ᱫᱚᱢᱮ ᱨᱟᱵᱟᱝ ᱵᱟᱹᱲᱛᱤ ᱠᱟᱱᱟ᱾ ᱟᱨ ᱵᱟᱵᱟ ᱢᱮᱱᱟᱭᱟ, ᱵᱟᱲᱟᱭᱟᱯᱮ, ᱩᱱᱤ ᱞᱟᱹᱜᱤᱫ ᱠᱟᱱᱛᱷᱟ ᱮᱠᱥᱴᱨᱟ ᱟᱨᱦᱚᱸ ᱟᱴᱮᱫ ᱟᱭ ᱦᱩᱭᱩᱜᱼᱟ᱾ ᱢᱟᱱᱮ ᱵᱤᱪᱷᱱᱟᱹ ᱪᱮᱛᱟᱱ ᱨᱮ ᱟᱨᱦᱚᱸ ᱠᱟᱱᱛᱷᱟ ᱟᱴᱮᱫ ᱟᱭ ᱦᱩᱭᱩᱜᱼᱟ᱾ ᱢᱟᱱᱮ ᱧᱤᱫᱟᱹ ᱫᱚ ᱯᱮᱢᱯᱟᱥ ᱤᱧ ᱦᱚᱨᱚᱜ ᱟᱭᱟ, ᱛᱟᱨ ᱢᱚᱫᱽᱫᱷᱮ ᱜᱮ ᱡᱮᱫᱤᱱ ᱡᱮᱢᱚᱱ, ᱵᱟᱠᱷᱟᱱ ᱜᱚᱴᱟ ᱵᱤᱪᱷᱱᱟᱹ ᱞᱚᱦᱚᱫᱚᱜᱼᱟ᱾ ᱢᱟᱱᱮ ᱧᱤᱫᱟᱹ ᱢᱚᱛᱚ ᱜᱤᱧ ᱦᱚᱨᱚᱜ ᱟᱭᱟ, ᱥᱤᱧ ᱵᱮᱲᱟ ᱫᱚ ᱵᱟᱹᱧ ᱦᱚᱨᱚᱜ ᱟᱭ ᱜᱮᱭᱟ᱾ ᱟᱨ ᱱᱚᱜᱼᱚᱭ ᱱᱚᱣᱟ ᱠᱚᱧ ᱵᱟᱜᱟ ᱵᱟᱜᱤᱭᱟ᱾ ᱟᱨ ᱪᱮᱫ ᱤᱧ ᱠᱟᱹᱢᱤᱭᱮᱫᱟ ᱱᱟᱜ ᱠᱷᱟᱱ ᱚᱱᱟ ᱯᱚᱨᱮ᱾ ᱟᱨ ᱚᱱᱟ ᱥᱟᱶᱛᱮ ᱵᱟᱵᱟ ᱫᱚ ᱢᱮᱱᱟᱭ ᱜᱮ, ᱛᱚ ᱫᱚᱦᱚᱭ ᱦᱩᱭᱩᱜᱼᱟ ᱩᱱᱤ ᱦᱚᱸ᱾ ᱟᱨ ᱱᱤᱛᱚᱜ ᱫᱚ ᱠᱷᱮᱞ ᱵᱟᱲᱟᱭᱮᱫᱟᱭ, ᱚᱱᱟ ᱛᱟᱠ ᱨᱮ ᱤᱧ ᱱᱚᱣᱟ ᱠᱚ ᱡᱷᱚᱛᱚᱧ ᱤᱭᱟᱹ ᱠᱮᱫᱟ᱾ ᱟᱨ ᱵᱟᱵᱟ, ᱟᱡ ᱵᱟᱵᱟ ᱯᱮ ᱧᱮᱞᱮ ᱠᱟᱱᱟ, ᱥᱮᱛᱟᱜ ᱠᱷᱚᱱᱮ ᱫᱷᱩᱨᱟᱹᱣ ᱠᱟᱱᱟ ᱮᱠᱫᱚᱢ, ᱢᱟᱱᱮ ᱥᱟᱥᱟᱝ ᱦᱚᱸ ᱚᱱᱟ ᱠᱚᱨᱮ ᱛᱟᱦᱮᱸ ᱠᱟᱱᱟ, ᱛᱚ ᱚᱱᱟ ᱠᱚ ᱜᱮ ᱞᱟ ᱠᱮᱫᱟᱭ᱾ ᱟᱨ ᱚᱱᱟ ᱠᱚ ᱵᱟᱜᱟᱣ ᱮᱫᱟ, ᱚᱱᱟ ᱫᱷᱟᱨᱮ ᱯᱟᱲᱳᱭ ᱦᱩᱭᱩᱜ ᱞᱟᱹᱜᱤᱫ ᱚᱱᱟ ᱥᱟᱦᱟᱱ ᱠᱚᱭ ᱨᱮᱰᱤ ᱦᱟᱛᱟᱲ ᱠᱟᱜ ᱠᱟᱱᱟ, ᱵᱟᱠᱷᱟᱱ ᱢᱤᱫ ᱥᱟᱶᱛᱮ ᱫᱚᱢᱮ ᱟᱹᱰᱤ ᱩᱥᱛᱟᱹᱨ ᱠᱟᱹᱢᱤ ᱪᱟᱯᱚᱜᱼᱟ᱾ ᱦᱟᱱᱟ ᱱᱤᱭᱟᱹ ᱟᱨᱠᱤ, ᱢᱟᱱᱮ ᱦᱳᱲᱳ ᱟᱹᱜᱩ ᱟᱹᱜᱩ ᱛᱮᱜᱮ ᱠᱷᱚᱲ ᱫᱟᱞᱚᱜᱼᱟ, ᱫᱟᱞ ᱫᱟᱞ ᱛᱮ ᱟᱨᱦᱚᱸ ᱯᱟᱲᱳᱭ ᱦᱩᱭᱩᱜᱼᱟ᱾ ᱳᱭ ᱡᱚᱱᱱᱚ ᱞᱟᱦᱟ ᱠᱷᱚᱱᱮ ᱨᱮᱰᱤ ᱠᱟᱜ ᱠᱟᱱᱟ, ᱡᱟᱛᱮ ᱩᱱ ᱥᱚᱢᱚᱭ ᱟᱞᱚᱭ ᱤᱭᱟᱹᱜ ᱢᱟ᱾ ᱮᱠᱷᱚᱱ ᱟᱞᱮ ᱫᱚ ᱦᱳᱲᱳ ᱟᱹᱣᱨᱤ ᱫᱚ ᱟᱹᱜᱩ ᱦᱩᱭᱩᱜ ᱛᱮ, ᱟᱹᱣᱨᱤ ᱜᱮᱞᱮ ᱟᱹᱜᱩᱭᱟ ᱟᱨᱠᱤ, ᱠᱤᱪᱷᱩ ᱫᱤᱱ ᱯᱚᱨᱮ ᱠᱷᱟᱱ ᱜᱮᱞᱮ ᱟᱹᱜᱩᱭᱟ᱾ ᱟᱨ ᱱᱚᱜᱼᱚ ᱱᱚᱣᱟ ᱠᱚ ᱚᱱᱛᱮ ᱜᱮ ᱨᱮᱰᱤ ᱦᱟᱛᱟᱲ ᱠᱟᱜ ᱠᱟᱱᱟᱭ᱾ ᱟᱨ ᱱᱚᱜᱼᱚᱭ ᱧᱮᱞ ᱯᱮ, ᱴᱷᱮᱠᱟ ᱨᱮ ᱦᱚᱸ ᱱᱚᱣᱟ ᱠᱚ ᱥᱟᱥᱟᱝ ᱮ ᱞᱟ ᱟᱠᱟᱫᱟ᱾ ᱟᱨ ᱢᱮᱱᱟᱜ ᱜᱮᱭᱟ ᱠᱤᱪᱷᱩ, ᱚᱱᱟ ᱠᱚᱦᱚᱸᱭ ᱞᱟ ᱜᱚᱫ ᱠᱟᱜᱼᱟ᱾ ᱢᱟᱱᱮ ᱚᱲᱟᱜ ᱥᱩᱨ ᱠᱚᱨᱮᱱᱟᱜ ᱛᱤᱱᱟᱹᱜ ᱜᱟᱱ ᱛᱟᱦᱮᱸ ᱠᱟᱱᱟ, ᱚᱱᱟ ᱠᱚᱭ ᱞᱟ ᱟᱠᱟᱫᱟ᱾ ᱟᱨ ᱯᱮ ᱧᱮᱞ ᱠᱮᱫᱮᱭᱟ, ᱚᱱᱟ ᱠᱚᱨᱮ ᱮᱠᱫᱚᱢ ᱯᱚᱨᱤᱥᱠᱟᱨ ᱪᱷᱤᱢ ᱪᱷᱟᱢ ᱪᱟᱵᱟᱣ ᱟᱠᱟᱱ ᱛᱟᱞᱮᱭᱟ᱾ ᱟᱹᱰᱤ ᱪᱷᱟᱴ ᱮᱠᱫᱚᱢ ᱧᱮᱞᱚᱜ ᱠᱟᱱ ᱛᱟᱞᱮᱭᱟ, ᱵᱟᱠᱷᱟᱱ ᱞᱟᱴᱟ ᱯᱟᱴᱟ ᱟᱹᱲᱤᱥ ᱜᱮ ᱧᱮᱞᱚᱜ ᱠᱟᱱ ᱛᱟᱞᱮ ᱛᱟᱦᱮᱸᱫ᱾ ᱱᱚᱜᱼᱚᱭ ᱚᱱᱟ ᱠᱚ ᱢᱤᱫ ᱫᱷᱟᱨᱮ ᱠᱟᱫᱟ, ᱚᱱᱟ ᱠᱚ ᱫᱷᱤᱨᱤ ᱫᱚᱢᱮ ᱧᱩᱨᱩᱜ ᱠᱟᱱ ᱛᱟᱞᱮᱭᱟ ᱟᱨᱠᱤ᱾ ᱢᱟᱱᱮ ᱥᱤᱢ ᱫᱚᱢᱮ ᱠᱚ ᱯᱷᱟᱸᱫᱟᱭᱟ, ᱜᱚᱴᱟ ᱠᱚ ᱪᱷᱩᱲᱭᱟᱹᱣ ᱪᱟᱵᱟᱭᱮᱫᱟ ᱦᱟᱱᱟ ᱱᱚᱣᱟ᱾ ᱢᱟᱱᱮ ᱥᱤᱢ ᱚᱱᱟ ᱫᱷᱤᱨᱤ ᱠᱚ ᱯᱟᱥᱠᱟ ᱫᱟᱲᱮᱭᱟᱜ ᱠᱟᱱᱟ ᱟᱨᱠᱤ, ᱛᱤᱱᱟᱹᱜ ᱛᱟᱦᱚᱞᱮ ᱥᱚᱠᱛᱤ ᱦᱩᱭ ᱠᱟᱱ ᱛᱟᱠᱚᱣᱟ ᱥᱤᱢᱟᱜ ᱦᱚᱸ᱾ ᱟᱨ ᱱᱚᱜᱼᱚᱭ ᱛᱤᱱᱟᱹᱜ ᱢᱚᱡᱽ ᱧᱮᱞᱚᱜ ᱠᱟᱱ ᱛᱟᱞᱮᱭᱟ, ᱮᱠᱫᱚᱢ ᱟᱹᱰᱤ ᱪᱷᱟᱴ ᱪᱷᱤᱢ ᱪᱷᱟᱢ᱾ ᱢᱟᱱᱮ ᱡᱟᱦᱟᱸ ᱨᱮᱜᱮ ᱯᱚᱨᱤᱥᱠᱟᱨ ᱯᱚᱨᱤᱪᱪᱷᱚᱱᱱᱚᱢ ᱫᱚᱦᱚ ᱞᱮᱠᱷᱟᱱ ᱵᱷᱟᱜᱮ ᱴᱷᱤᱠ ᱧᱮᱞᱚᱜᱼᱟ, ᱟᱨ ᱞᱟᱴᱟ ᱯᱷᱟᱴᱟ ᱞᱮᱱᱠᱷᱟᱱ ᱟᱹᱲᱤᱥ ᱜᱮ ᱧᱮᱞᱚᱜᱼᱟ᱾ ᱟᱨ ᱵᱤᱧ, ᱠᱤᱫᱤᱧ, ᱠᱟᱴᱠᱚᱢ ᱩᱱᱠᱩ ᱛᱚ ᱢᱮᱱᱟᱜ ᱠᱚᱜᱮᱭᱟ ᱞᱟᱴᱟ ᱨᱮ᱾ ᱟᱨ ᱱᱚᱜᱼᱚᱭ ᱱᱚᱣᱟ ᱠᱚᱜᱮ ᱩᱫᱩᱜ ᱟᱯᱮ ᱠᱟᱹᱱᱟᱹᱧ, ᱟᱯᱮ ᱦᱚᱸ ᱪᱮᱫ ᱞᱮᱠᱟ ᱧᱮᱞᱚᱜ ᱠᱟᱱ ᱛᱟᱞᱮᱭᱟ ᱮᱠᱫᱚᱢ ᱟᱹᱰᱤ ᱪᱷᱟᱴ᱾ ᱮ, ᱱᱤᱭᱟᱹ ᱠᱟᱛᱮ ᱪᱟᱞᱟᱜ ᱠᱟᱱᱟᱭ᱾ ᱟᱨ ᱱᱚᱜᱼᱚᱭ ᱦᱚᱸ ᱱᱚᱝᱠᱟ ᱡᱩᱛ ᱫᱟ, ᱢᱟᱱᱮ, ᱠᱷᱚᱲ ᱯᱟᱲᱳᱭ ᱞᱟᱹᱜᱤᱫ ᱱᱚᱜᱼᱚ ᱱᱚᱣᱟ ᱫᱚ᱾ ᱱᱚᱣᱟ ᱵᱷᱟᱜᱮ ᱴᱷᱤᱠ ᱜᱮ ᱟᱨᱠᱤ, ᱮᱠᱷᱚᱱᱳ ᱫᱚᱢᱮ ᱠᱟᱹᱢᱤ ᱢᱮᱱᱟᱜᱼᱟ᱾ ᱱᱚᱣᱟ ᱨᱮ ᱟᱹᱰᱤ ᱩᱥᱛᱟᱹᱨ ᱥᱟᱦᱟᱱ, ᱥᱟᱦᱟᱱ ᱵᱚᱞᱛᱮ ᱚᱱᱟ ᱢᱟᱫ ᱠᱚ ᱞᱟᱜᱟᱜᱼᱟ᱾ ᱟᱨ ᱱᱚᱛᱮ ᱫᱟᱠᱟ ᱩᱛᱩ ᱤᱥᱤᱱ ᱦᱩᱭ ᱠᱟᱱ ᱛᱤᱧᱟᱹ᱾ ᱱᱚᱜᱼᱚᱭ ᱮᱱᱟᱱ ᱦᱟᱹᱠᱩᱧ ᱵᱷᱟᱹᱡᱤ ᱞᱮᱫ ᱠᱚᱣᱟ, ᱩᱱᱠᱩ ᱦᱟᱹᱠᱩ ᱵᱷᱟᱹᱡᱤ ᱱᱚᱰᱮ ᱫᱚᱧ ᱫᱚᱦᱚ ᱟᱠᱟᱫ ᱠᱚᱣᱟ, ᱠᱟᱨᱚᱱ ᱢᱤᱫ ᱫᱤᱱ ᱛᱮᱫᱚ ᱚᱦᱚᱞᱮ ᱡᱚᱢ ᱠᱮᱠᱚᱣᱟ, ᱢᱟᱱᱮ ᱟᱹᱰᱤ ᱢᱟᱨᱟᱝ ᱤᱡ ᱦᱟᱹᱠᱩ ᱞᱮ ᱦᱟᱛᱟᱣ ᱞᱮᱫᱮᱭᱟ᱾ ᱟᱨ ᱱᱚᱰᱮ ᱫᱚ ᱚᱱᱮ ᱦᱟᱹᱠᱩᱧ ᱨᱟᱥᱮ ᱟᱠᱟᱫ ᱠᱚᱣᱟ, ᱯᱮ ᱯᱤᱥ ᱢᱚᱛᱚᱧ ᱨᱟᱥᱮ ᱟᱠᱟᱫ ᱠᱚᱣᱟ, ᱱᱤᱛᱚᱜ ᱫᱚᱞᱮ ᱯᱮ ᱦᱚᱲᱚᱜᱼᱟ᱾ ᱟᱨ ᱵᱟᱵᱟ ᱫᱚ ᱵᱷᱟᱹᱡᱤ ᱦᱟᱹᱠᱩ, ᱢᱟᱱᱮ ᱩᱱᱤ ᱦᱚᱸ ᱟᱞᱟᱫᱟᱧ ᱵᱷᱟᱹᱡᱤ ᱠᱟᱫᱮᱭᱟ, ᱢᱤᱫᱴᱮᱱ ᱯᱤᱥ ᱜᱤᱧ ᱵᱟᱨ ᱯᱷᱟᱹᱞᱤ ᱠᱟᱫᱮᱭᱟ, ᱚᱱᱟᱜᱮ ᱵᱟᱨ ᱫᱤᱱ ᱛᱮ ᱡᱚᱢᱟᱜ ᱦᱩᱭᱩᱜᱼᱟ᱾ ᱟᱨ ᱱᱚᱜᱼᱚᱭ ᱠᱚᱯᱤ ᱟᱲᱟᱜ ᱟᱨ ᱟᱹᱞᱩ ᱟᱨ ᱚᱱᱮ ᱦᱟᱹᱠᱩ ᱨᱮᱱᱟᱜ ᱤᱭᱟᱹ ᱠᱚ, ᱚᱱᱟ ᱠᱚ ᱡᱷᱚᱛᱚ ᱢᱮᱥᱟ ᱠᱟᱛᱮ ᱢᱤᱫᱴᱮᱱ ᱡᱷᱟᱞ᱾ ᱟᱨ ᱱᱚᱜᱼᱚᱭ ᱱᱚᱛᱮ ᱨᱮᱠᱤᱱ, ᱢᱟᱱᱮ ᱚᱱᱛᱮ ᱨᱮ ᱮᱠᱷᱚᱱᱳ ᱛᱩᱞ ᱵᱟᱲᱟᱭᱮᱫ ᱜᱮᱭᱟ, ᱮᱠᱷᱚᱱᱳ ᱵᱚᱦᱩᱛ ᱠᱟᱹᱢᱤ ᱵᱟᱭ ᱠᱟᱹᱢᱤ ᱦᱚᱫ ᱫᱟᱲᱮᱭᱟᱜ ᱠᱟᱱᱟ ᱢᱤᱫ ᱜᱷᱟᱹᱲᱤ ᱛᱮ ᱟᱨᱠᱤ, ᱵᱚᱦᱩᱛ ᱠᱟᱹᱢᱤ ᱥᱮ ᱟᱹᱰᱤ ᱨᱚᱠᱚᱢ ᱦᱟᱱᱛᱮ ᱱᱟᱛᱮ ᱵᱟᱪᱷᱟᱣ ᱠᱟᱛᱮ ᱟᱨᱦᱚᱸ ᱠᱟᱴ ᱠᱚ ᱦᱟᱱᱛᱮ ᱱᱟᱛᱮ ᱤᱫᱤ ᱦᱩᱭᱩᱜᱼᱟ᱾ ᱟᱨ ᱱᱚᱜᱼᱚᱭ ᱱᱤᱛᱚᱜ ᱧᱤᱫᱟᱹ ᱠᱟᱱᱟ, ᱵᱟᱵᱟ ᱛᱟᱹᱠᱤᱱ ᱪᱮᱫ ᱞᱮᱠᱟ ᱠᱤᱱ ᱠᱷᱮᱞ ᱠᱟᱱᱟ, ᱪᱮᱫ ᱤᱧ ᱞᱟᱹᱭᱟ, ᱫᱚᱢᱮ ᱠᱤᱱ ᱜᱳᱞ ᱠᱟᱫᱟ᱾ ᱠᱷᱟᱹᱯᱟᱹᱨᱤ ᱫᱚ ᱵᱟᱭ ᱠᱷᱟᱹᱯᱟᱹᱨᱤ ᱠᱟᱱᱟ, ᱵᱟᱵᱟ ᱫᱚᱢᱮ ᱜᱳᱞ ᱠᱟᱫᱟᱭ᱾ ᱜᱤᱫᱽᱨᱟᱹ ᱦᱚᱲ ᱛᱚ ᱫᱚᱢᱮ ᱠᱚ ᱜᱳᱞ ᱜᱮᱭᱟ ᱥᱟᱨᱟᱫᱤᱱ᱾ ᱟᱨ ᱱᱤᱛᱚᱜ ᱫᱚ ᱱᱚᱜᱼᱚᱭ ᱫᱟᱠᱟ ᱡᱚᱢᱮ ᱫᱩᱲᱩᱵ ᱟᱠᱟᱱᱟ ᱵᱟᱵᱟ, ᱟᱡ ᱵᱟᱵᱟ ᱫᱚ ᱫᱟᱠᱟᱧ ᱞᱩ ᱟᱹᱜᱩ ᱟᱫᱮᱭᱟ᱾ ᱩᱱᱤ ᱫᱚ ᱟᱹᱣᱨᱤ ᱡᱚᱢ, ᱢᱟᱱᱮ ᱵᱟᱭ ᱡᱚᱢ ᱦᱟᱛᱟᱲ ᱞᱮᱫᱟ ᱫᱟᱠᱟ, ᱟᱨ ᱟᱹᱞᱤᱧ ᱫᱚ ᱮᱱᱟᱱ ᱨᱮᱞᱤᱧ ᱡᱚᱢ ᱟᱠᱟᱫᱟ᱾ ᱟᱨ ᱱᱤᱛᱚᱜ ᱠᱚᱨᱱᱚ ᱦᱮᱡ ᱮᱱᱟ ᱟᱨᱦᱚᱸ ᱢᱤᱫ ᱫᱷᱟᱣ, ᱟᱨᱦᱚᱸ ᱠᱤᱱ ᱜᱳᱞ ᱟᱠᱟᱫᱟ᱾ ᱢᱟᱱᱮ ᱪᱮᱫ ᱤᱧ ᱞᱟᱹᱭᱟ, ᱵᱟᱵᱟ ᱫᱚ ᱜᱤᱫᱽᱨᱟᱹ ᱠᱚ ᱛᱟᱦᱮᱸ ᱞᱮᱱᱠᱷᱟᱱ ᱫᱚ ᱵᱷᱟᱜᱮ ᱴᱷᱤᱠᱮ ᱛᱟᱦᱮᱱᱟ, ᱮᱠᱞᱟ ᱨᱮᱦᱚᱸᱭ ᱠᱷᱮᱞᱟ ᱵᱟᱝ ᱫᱚ ᱵᱟᱝ, ᱛᱟᱨ ᱢᱚᱫᱽᱫᱷᱮ ᱨᱮᱜᱮ ᱜᱤᱫᱽᱨᱟᱹ ᱥᱟᱶ ᱜᱤᱫᱽᱨᱟᱹ ᱫᱚ ᱟᱨᱦᱚᱸ ᱠᱚ ᱠᱷᱮᱞᱟ ᱥᱮ ᱫᱚᱢᱮ᱾ ᱪᱮᱫ ᱞᱮᱠᱟ ᱠᱤᱱ ᱠᱷᱮᱞ ᱠᱟᱱᱟ᱾